ᱚᱲᱟᱜ ᱨᱮᱭᱟᱜ ᱵᱷᱤᱰᱤᱭᱳ ᱠᱚ ᱡᱟᱦᱟᱸ ᱛᱤᱱᱟᱹᱜ ᱵᱚ ᱧᱮᱞᱟ, ᱚᱱᱟ ᱫᱚ ᱡᱚᱛᱚ ᱢᱳᱴᱤᱵᱷᱮᱥᱚᱱᱟᱞ ᱞᱮᱠᱟᱱᱟᱜ ᱵᱷᱤᱰᱤᱭᱳ ᱠᱟᱱᱟ ᱱᱟᱦᱟᱜ, ᱡᱟᱦᱟᱸ ᱠᱤ ᱤᱧ ᱞᱮᱠᱟᱱ ᱠᱮᱴᱮᱜᱚᱨᱤ ᱦᱚᱲ ᱠᱚ ᱱᱟᱦᱟᱜ ᱦᱚᱸ ᱢᱮᱱᱟᱜ ᱵᱚᱱ ᱜᱮᱭᱟ᱾ ᱮᱱᱠᱷᱟᱱ ᱩᱱᱠᱩ ᱠᱚᱦᱚᱸ ᱱᱤᱦᱟᱹᱛᱤ ᱢᱳᱴᱤᱵᱷᱮᱴ ᱠᱚ ᱧᱟᱢᱟ ᱡᱮ ᱵᱟᱝᱟ, ᱢᱟᱱᱮ ᱠᱚᱢ ᱚᱲᱟᱜ ᱨᱮᱱ ᱦᱚᱲ ᱫᱚ ᱪᱮᱫ ᱞᱮᱠᱟ ᱠᱟᱹᱢᱤ ᱠᱚᱨᱮ ᱯᱟᱨᱤᱥᱟᱱ ᱵᱩᱡᱷᱟᱹᱜᱼᱟ ᱟᱨ ᱪᱮᱫ ᱞᱮᱠᱟ ᱵᱚ ᱛᱟᱦᱮᱱᱟ᱾ ᱟᱫᱚ ᱛᱮᱦᱮᱧ ᱥᱟᱹᱜᱩᱱ ᱥᱮᱛᱟᱜ᱾ ᱛᱮᱦᱮᱧᱟᱜ ᱵᱷᱤᱰᱤᱭᱳ ᱨᱮ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱵᱚ ᱧᱮᱞᱟ, ᱵᱟᱵᱚ ᱠᱩᱥᱤᱭᱟᱜ ᱨᱮᱦᱚᱸ᱾ ᱟᱞᱮ ᱚᱲᱟᱜ ᱦᱚᱲ ᱠᱚᱫᱚ ᱱᱟᱦᱟᱜ ᱵᱩᱨᱩ ᱱᱟᱦᱟᱜ ᱠᱚ ᱪᱟᱞᱟᱣ ᱟᱠᱟᱱᱟ ᱛᱟᱞᱮ᱾ ᱛᱮᱦᱮᱧ ᱫᱚ ᱚᱲᱟᱜ ᱨᱮᱜᱮ ᱱᱟᱦᱟᱜ ᱠᱤᱪᱷᱤ ᱜᱟᱱᱤᱧ ᱠᱟᱹᱢᱤᱭᱟ, ᱡᱚᱜ ᱨᱟᱪᱟ ᱠᱷᱚᱱ ᱮᱛᱚᱦᱚᱵ ᱠᱟᱛᱮ ᱡᱟᱦᱟᱸ ᱠᱤ ᱵᱟᱹᱴᱤ ᱞᱚᱴᱟ ᱜᱟᱥᱟᱣ ᱮᱢᱟᱱ ᱛᱮᱢᱟᱱ, ᱟᱨ ᱵᱟᱫ ᱵᱟᱹᱠᱤ ᱫᱚ ᱱᱟᱦᱟᱜ ᱵᱚ ᱧᱮᱞᱟ᱾ ᱦᱮᱬᱩ ᱞᱮᱠᱟᱢ ᱵᱤᱫ ᱠᱟᱱ ᱫᱚ, ᱦᱮᱬᱩ ᱞᱮᱠᱟᱢ ᱵᱤᱫ ᱠᱟᱱᱟ᱾ ᱧᱩᱨᱩᱜ ᱟᱢ, ᱧᱩᱨᱩᱜ ᱟᱢ, ᱟᱬᱜᱚᱱ ᱢᱮ, ᱟᱬᱜᱚᱱ ᱢᱮ᱾ ᱦᱮᱡ ᱮᱱᱟᱢ ᱥᱮ ᱵᱟᱝ? ᱫᱟᱹᱛᱟᱹᱱᱤ ᱦᱩᱭᱩᱜ ᱠᱟᱱᱟ᱾ ᱦᱟᱛᱟᱨᱟᱜ ᱢᱟ, ᱢᱮᱫ ᱠᱚ ᱟᱹᱨᱩᱵ ᱯᱷᱟᱨᱪᱟᱜ ᱢᱮ, ᱦᱮᱸ? ᱫᱮᱭᱟ, ᱫᱟᱜ ᱜᱮ ᱥᱚᱠᱛᱚᱢ ᱫᱩᱞᱮᱜᱼᱟ ᱥᱮ? ᱢᱮᱫᱦᱟ ᱠᱚ ᱛᱚ, ᱢᱮᱫᱦᱟ ᱠᱚ᱾ ᱪᱤᱞᱤ ᱠᱚ ᱦᱤᱡᱩᱜ ᱠᱟᱱᱟ? ᱥᱤᱢ? ᱟᱫᱚ ᱜᱮᱨᱮᱫ ᱢᱮᱭᱟ ᱠᱚ? ᱟᱫᱚ ᱫᱟᱠᱟ ᱠᱚ ᱡᱚᱢᱮᱜᱼᱟ? ᱵᱟᱢ ᱞᱟᱜᱟᱭᱮᱫ ᱠᱚᱣᱟ? ᱦᱟᱯᱮᱧ ᱟᱹᱜᱩᱣᱟᱢ ᱠᱟᱱᱟ, ᱦᱟᱯᱮ᱾ ᱥᱮᱛᱟᱜ ᱨᱮᱜᱮ ᱫᱟᱠᱟᱢ ᱡᱚᱢᱮᱫ ᱫᱚ? ᱦᱮᱸ? ᱪᱮᱫ ᱩᱛᱩ ᱞᱟᱹᱭ ᱢᱮᱥᱮ, ᱪᱮᱫ ᱩᱛᱩ? ᱪᱮᱫ ᱩᱛᱩ ᱞᱟᱹᱭ ᱢᱮ? ᱟᱹᱞᱩ ᱟᱨ ᱪᱮᱫ? ᱟᱹᱲᱩ ᱟᱨ ᱵᱷᱩᱱᱰᱤ᱾ ᱟᱹᱲᱩ ᱟᱨ ᱵᱷᱩᱱᱰᱤ᱾ ᱦᱮᱸ, ᱡᱚᱢ ᱢᱮ, ᱦᱮᱸ? ᱟᱨ ᱱᱚᱛᱮ ᱞᱟᱜᱟ ᱠᱚᱢ ᱱᱟᱦᱟᱜ ᱥᱤᱢ, ᱦᱳᱭ᱾ ᱦᱮᱸ᱾ ᱟᱢ ᱦᱚᱸ ᱛᱚᱵᱮ ᱫᱟᱠᱟᱢ ᱡᱚᱢᱮᱜᱼᱟ? ᱦᱮᱸ᱾ ᱦᱚᱸ᱾ ᱫᱟᱠᱟ ᱡᱚᱢ ᱢᱮ ᱟᱨ ᱚᱞᱚᱜ ᱢᱮ ᱛᱚᱵᱮ, ᱦᱮᱸ? ᱦᱮᱸ᱾ ᱱᱚᱛᱮᱭᱟ ᱵᱟᱢ ᱠᱚᱭᱚᱜ ᱫᱚ ᱵᱟᱠᱚ ᱧᱮᱞ ᱧᱟᱢ ᱢᱮᱭᱟ ᱱᱟᱦᱟᱜ ᱟᱢᱨᱮᱱ ᱜᱟᱛᱮ ᱠᱚ᱾ ᱫᱟᱠᱟ ᱡᱚᱢ ᱠᱟᱛᱮ ᱚᱞᱚᱜ ᱢᱮ, ᱦᱮᱸ? ᱦᱮᱸ᱾ ᱚᱱᱟ ᱚᱲᱟᱜ ᱨᱮᱭᱟᱜ ᱵᱷᱤᱰᱤᱭᱳ ᱠᱚ ᱡᱟᱦᱟᱸ ᱛᱤᱱᱟᱹᱜ ᱵᱚ ᱧᱮᱞᱟ, ᱚᱱᱟ ᱫᱚ ᱡᱚᱛᱚ ᱢᱳᱴᱤᱵᱷᱮᱥᱚᱱᱟᱞ ᱞᱮᱠᱟᱱᱟᱜ ᱵᱷᱤᱰᱤᱭᱳ ᱠᱟᱱᱟ ᱱᱟᱦᱟᱜ, ᱡᱟᱦᱟᱸ ᱠᱤ ᱤᱧ ᱞᱮᱠᱟᱱ ᱠᱮᱴᱮᱜᱚᱨᱤ ᱦᱚᱲ ᱠᱚ ᱱᱟᱦᱟᱜ ᱦᱚᱸ ᱢᱮᱱᱟᱜ ᱵᱚᱱ ᱜᱮᱭᱟ᱾ ᱮᱱᱠᱷᱟᱱ ᱩᱱᱠᱩ ᱠᱚᱦᱚᱸ ᱱᱤᱦᱟᱹᱛᱤ ᱢᱳᱴᱤᱵᱷᱮᱴ ᱠᱚ ᱧᱟᱢᱟ ᱡᱮ ᱵᱟᱝᱟ, ᱢᱟᱱᱮ ᱠᱚᱢ ᱚᱲᱟᱜ ᱨᱮᱱ ᱦᱚᱲ ᱫᱚ ᱪᱮᱫ ᱞᱮᱠᱟ ᱠᱟᱹᱢᱤ ᱠᱚᱨᱮ ᱯᱟᱨᱤᱥᱟᱱ ᱵᱩᱡᱷᱟᱹᱜᱼᱟ ᱟᱨ ᱪᱮᱫ ᱞᱮᱠᱟ ᱵᱚ ᱛᱟᱦᱮᱱᱟ᱾ ᱟᱫᱚ ᱛᱮᱦᱮᱧ ᱫᱚ ᱱᱟᱦᱟᱜ ᱚᱱᱟ ᱞᱮᱠᱟᱱᱟᱜ ᱵᱷᱤᱰᱤᱭᱳ ᱠᱚ ᱠᱟᱱᱟ ᱱᱟᱦᱟᱜ ᱠᱤᱪᱷᱤ ᱫᱚ᱾ ᱟᱨ ᱢᱟᱲᱟᱝ ᱛᱮᱱᱟᱜ ᱡᱟᱦᱟᱸ ᱛᱤᱱᱟᱹᱜ ᱤᱧ ᱟᱲᱟᱜ ᱟᱠᱟᱫᱼᱟ, ᱚᱱᱟ ᱠᱚᱦᱚᱸ ᱠᱤᱪᱷᱤ ᱟᱯᱮ ᱠᱚ ᱯᱮ ᱢᱳᱴᱤᱵᱷᱮᱴᱚᱜᱼᱟ, ᱡᱟᱦᱟᱸ ᱠᱤ ᱱᱚᱣᱟ ᱵᱷᱤᱰᱤᱭᱳ ᱯᱮ ᱧᱮᱞ ᱞᱮᱠᱷᱟᱱ ᱵᱟᱲᱟᱭ ᱫᱟᱲᱮᱭᱟᱜᱼᱟ ᱯᱮ ᱡᱮ ᱵᱟᱝ ᱟᱞᱮ ᱚᱲᱟᱜ ᱨᱮᱦᱚᱸ ᱯᱟᱞᱮ ᱱᱚᱝᱠᱟ ᱦᱩᱭᱩᱜ ᱠᱟᱱᱟ, ᱟᱨ ᱵᱟᱠᱷᱟᱱ ᱱᱚᱝᱠᱟ ᱦᱚᱸ ᱦᱩᱭᱩᱜ ᱜᱮᱭᱟ᱾ ᱟᱫᱚ ᱛᱮᱦᱮᱧ ᱫᱚ ᱱᱟᱦᱟᱜ ᱡᱟᱦᱟᱸ ᱛᱤᱱᱟᱹᱜ ᱵᱷᱤᱰᱤᱭᱳ ᱠᱚ ᱱᱟᱦᱟᱜ ᱤᱧ ᱵᱷᱤᱰᱤᱭᱳ ᱠᱮᱜᱼᱟ ᱛᱟᱵᱚ, ᱥᱩᱴ ᱠᱮᱜᱼᱟᱹᱧ ᱛᱟᱵᱚ, ᱛᱮᱦᱮᱧ ᱫᱚ ᱚᱱᱟ ᱵᱷᱤᱰᱤᱭᱳ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱵᱚᱱ ᱧᱮᱞᱟ᱾ ᱟᱨ ᱵᱷᱤᱰᱤᱭᱳ ᱡᱩᱫᱤ ᱱᱟᱦᱟᱜ ᱵᱚ ᱠᱩᱥᱤᱭᱟᱜᱼᱟ, ᱮᱱᱠᱷᱟᱱ ᱱᱤᱦᱟᱹᱛᱤ ᱜᱟᱛᱮ ᱠᱚᱴᱷᱮᱱ ᱵᱚ ᱥᱮᱭᱟᱨ ᱧᱚᱜ ᱠᱟᱜ ᱢᱟ᱾ ᱟᱨ ᱪᱮᱱᱮᱞ ᱡᱩᱫᱤ ᱱᱟᱦᱟᱜ ᱵᱚᱱ ᱱᱟᱣᱟ ᱜᱮᱭᱟ, ᱮᱱᱠᱷᱟᱱ ᱵᱚ ᱥᱟᱵᱥᱠᱨᱟᱭᱤᱵᱽ ᱠᱟᱜ ᱢᱟ᱾ ᱟᱨ ᱫᱚᱥᱟᱨ ᱵᱷᱤᱰᱤᱭᱳ ᱪᱮᱫ ᱦᱚᱸᱧ ᱟᱹᱜᱩᱭᱟ, ᱧᱟᱯᱟᱢ ᱵᱚᱱ ᱱᱟᱦᱟᱜ ᱫᱚᱥᱟᱨ ᱵᱷᱤᱰᱤᱭᱳ ᱨᱮ᱾ ᱢᱟ ᱛᱚᱵᱮ ᱡᱚᱛᱚ ᱠᱚᱜᱮ ᱡᱚᱦᱟᱨ᱾